ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱠᱤᱪᱷᱩ ᱵᱟᱰᱟᱭ ᱡᱚᱝ ᱠᱟᱛᱷᱟ ᱦᱟᱸᱜ ᱤᱧ ᱞᱟᱹᱭ ᱞᱟᱹᱜᱤᱫᱼᱟ, ᱚᱱᱟ ᱥᱟᱞᱟᱜ ᱛᱮ ᱢᱤᱫᱴᱟᱝ ᱫᱩᱠ ᱠᱷᱚᱵᱚᱨᱤᱧ ᱞᱟᱹᱭ ᱞᱟᱹᱜᱤᱫᱼᱟ᱾ ᱱᱚᱣᱟ ᱜᱷᱚᱴᱚᱱᱟ ᱫᱚ 5 ᱛᱟᱹᱨᱤᱠᱷ ᱦᱤᱞᱳᱜ ᱜᱷᱚᱴᱟᱣ ᱟᱠᱟᱱᱟ, ᱰᱤᱥᱮᱢᱵᱚᱨ 5 ᱛᱟᱹᱨᱤᱠᱷ ᱦᱤᱞᱳᱜ᱾ ᱡᱟᱦᱟᱸ ᱛᱤᱥ ᱦᱤᱞᱳᱜ ᱢᱤᱫᱴᱟᱝ ᱯᱷᱤᱞᱢ ᱨᱤᱞᱤᱡᱽ ᱞᱮᱱᱟ, ᱟᱨ ᱚᱱᱟ ᱯᱷᱤᱞᱢ ᱨᱮᱱᱟᱜ ᱧᱩᱛᱩᱢ ᱫᱚ ᱛᱟᱦᱮᱸ ᱠᱟᱱᱟ ᱯᱩᱥᱯᱟ 2, ᱡᱷᱩᱠᱮᱜᱟ ᱱᱟᱦᱤ ᱥᱟᱞᱟ, ᱡᱟᱦᱟᱸ ᱚᱱᱟ ᱰᱟᱭᱞᱚᱜᱽ ᱠᱚᱫᱚ ᱵᱚᱱ ᱟᱸᱡᱚᱢ ᱵᱟᱲᱟ ᱟᱠᱟᱜᱼᱟ᱾ ᱟᱨ ᱚᱱᱟ ᱯᱷᱤᱞᱢ ᱨᱮ ᱦᱤᱨᱳᱭ ᱛᱟᱦᱮᱸ ᱠᱟᱱᱟᱭ ᱚᱞᱩ ᱚᱨᱡᱩᱱ᱾ ᱛᱚ ᱤᱱ ᱦᱤᱞᱳᱜᱟᱜ ᱜᱷᱚᱴᱚᱱᱟ ᱠᱟᱱᱟ, ᱡᱟᱦᱟᱸ ᱞᱮᱠᱟ ᱴᱟᱭᱴᱮᱞ ᱤᱧ ᱮᱢ ᱠᱟᱣᱟᱜᱼᱟ, ᱯᱷᱤᱞᱢ ᱧᱮᱞ ᱠᱷᱟᱹᱛᱤᱨ ᱵᱟᱹᱦᱩ ᱠᱩᱲᱤᱭᱟᱜ ᱡᱤᱣᱤ ᱪᱟᱞᱟᱣᱮᱱᱟ᱾ ᱥᱟᱹᱨᱤᱜᱮ ᱵᱚᱭᱦᱟ ᱢᱤᱥᱤ ᱠᱚ, ᱛᱚ 5 ᱛᱟᱹᱨᱤᱠᱷ ᱦᱤᱞᱳᱜ ᱚᱱᱠᱟ ᱜᱮ ᱦᱩᱭ ᱞᱮᱱᱟ, ᱦᱟᱭᱫᱨᱟᱵᱟᱫᱽ ᱥᱮᱫᱟᱜ ᱠᱷᱚᱵᱚᱨ ᱠᱟᱱᱟ ᱦᱟᱸᱜ᱾ ᱚᱸᱰᱮ ᱚᱞᱩ ᱚᱨᱡᱩᱱ ᱛᱤᱠᱤᱱ ᱡᱚᱠᱷᱚᱱ ᱠᱤᱱ ᱥᱮᱴᱮᱨᱱᱟ, ᱟᱹᱰᱤᱜᱟᱱ ᱵᱷᱤᱲ ᱦᱩᱭᱱᱟ᱾ ᱮᱠᱪᱩᱭᱮᱞᱤ ᱚᱞᱩ ᱚᱨᱡᱩᱱ ᱛᱤᱠᱤᱱ ᱥᱮᱴᱮᱨ ᱠᱷᱟᱹᱛᱤᱨ ᱵᱷᱤᱲ ᱦᱩᱭᱱᱟ, ᱚᱱᱠᱟ ᱠᱟᱛᱷᱟ ᱫᱚ ᱵᱟᱝ ᱠᱟᱱᱟ᱾ ᱚᱸᱰᱮ ᱫᱚ ᱚᱞᱨᱮᱰᱤ ᱩᱱᱠᱩ ᱦᱚᱲ ᱫᱚᱠᱚ ᱥᱮᱴᱮᱨ ᱵᱚᱨᱟᱛ ᱞᱮᱱᱟ, ᱩᱱᱠᱩ ᱫᱚ ᱵᱟᱠᱚ ᱵᱟᱲᱟᱭᱟ ᱚᱞᱩ ᱚᱨᱡᱩᱱᱮ ᱦᱤᱡᱩᱜᱼᱟᱭ ᱢᱮᱱᱛᱮ᱾ ᱟᱨ ᱚᱞᱩ ᱚᱨᱡᱩᱱ ᱥᱮᱴᱮᱨ ᱯᱚᱨᱮ ᱡᱮ ᱦᱟᱸᱜ ᱦᱚᱲ ᱠᱚ ᱥᱮᱴᱮᱨᱮᱱᱟ, ᱦᱟᱱᱛᱮ ᱱᱟᱛᱮ ᱠᱷᱚᱡ ᱚᱲᱟᱜ ᱠᱷᱚᱡ ᱥᱚᱡᱽ ᱠᱟᱛᱮᱫ ᱠᱚ ᱚᱰᱚᱠᱮᱱᱟ, ᱚᱱᱠᱟ ᱠᱟᱛᱷᱟ ᱫᱚ ᱵᱟᱝᱟ᱾ ᱚᱸᱰᱮ ᱫᱚ ᱚᱞᱨᱮᱰᱤ ᱯᱷᱤᱞᱢ ᱧᱮᱞ ᱵᱟᱠᱷᱨᱟ ᱫᱚᱠᱚ ᱥᱮᱴᱮᱨ ᱵᱚᱨᱟᱛ ᱞᱮᱱᱟ᱾ ᱚᱞᱩ ᱚᱨᱡᱩᱱ ᱡᱚᱠᱷᱚᱱᱮ ᱥᱮᱴᱮᱨᱮᱱᱟᱭ, ᱛᱤ ᱠᱚᱭ ᱱᱚᱝᱠᱟᱭ ᱦᱤᱞᱟᱹᱣ ᱵᱟᱲᱟ ᱠᱮᱜᱼᱟᱭ, ᱛᱚᱵᱮ ᱟᱨᱦᱚᱸ ᱩᱱᱤ ᱧᱮᱞ ᱵᱟᱠᱷᱨᱟ ᱛᱟᱹᱦᱩ ᱠᱚ ᱴᱷᱮᱞᱟ ᱴᱷᱤᱞᱤᱭᱮᱱᱟ᱾ ᱚᱱᱟ ᱵᱷᱤᱛᱤᱨ ᱨᱮ ᱩᱱᱤ ᱵᱟᱹᱦᱩ ᱠᱩᱲᱤᱭᱟᱜ ᱡᱤᱣᱤ ᱫᱚ ᱪᱟᱞᱟᱣᱮᱱᱟ᱾ ᱢᱟᱱᱮ ᱡᱟᱦᱟᱸ ᱵᱟᱠᱚ ᱞᱟᱹᱭᱟ, ᱫᱚᱲᱟ ᱪᱚᱠᱴᱟ ᱵᱷᱤᱛᱤᱨ ᱛᱮ ᱞᱮᱵᱮᱫ ᱠᱮᱫᱮᱭᱟ ᱠᱚ, ᱪᱤᱠᱟᱹ ᱠᱮᱫᱮᱭᱟ ᱠᱚ, ᱩᱱᱤ ᱵᱟᱹᱦᱩ ᱠᱩᱲᱤᱭᱟᱜ ᱡᱤᱣᱤ ᱫᱚ ᱪᱟᱞᱟᱣᱮᱱᱟ᱾ ᱟᱹᱰᱤ ᱫᱩᱠ ᱠᱷᱚᱵᱚᱨ ᱠᱟᱱᱟ ᱱᱚᱣᱟ ᱫᱚ᱾ ᱟᱫᱚ ᱚᱱᱟ ᱜᱷᱚᱴᱚᱱᱟ ᱠᱷᱟᱹᱛᱤᱨ ᱚᱸᱰᱮ ᱢᱤᱫᱴᱟᱝ ᱯᱩᱞᱤᱥ ᱥᱴᱮᱥᱚᱱ ᱨᱮ ᱢᱤᱫᱴᱟᱝ ᱠᱮᱥ ᱨᱮᱡᱤᱥᱴᱟᱨ ᱦᱩᱭᱱᱟ, ᱦᱩᱭ ᱫᱟᱲᱮᱭᱟᱜᱼᱟ ᱡᱟᱦᱟᱸᱭ ᱜᱮ ᱦᱟᱸᱜ ᱠᱚ ᱠᱮᱥ ᱠᱟᱜᱼᱟ᱾ ᱤᱱᱟᱹ ᱛᱟᱭᱚᱢ ᱦᱟᱸᱜ ᱚᱞᱩ ᱚᱨᱡᱩᱱ ᱩᱱᱤ ᱦᱟᱸᱜ ᱠᱚ ᱟᱨᱮᱥᱴ ᱤᱫᱤ ᱠᱟᱫᱮᱭᱟ ᱚᱲᱟᱜ ᱠᱷᱚᱡ᱾ ᱟᱨᱮᱥᱴ ᱤᱫᱤ ᱠᱟᱫᱮᱭᱟ ᱠᱚ ᱚᱲᱟᱜ ᱠᱷᱚᱡ᱾ ᱚᱱᱠᱟ ᱜᱮ ᱤᱱ ᱦᱤᱞᱳᱜ ᱜᱮ ᱢᱤᱫ ᱫᱤᱱᱟᱜ ᱠᱟᱛᱷᱟ ᱜᱮ, ᱚᱱᱠᱟ ᱜᱮ ᱵᱮᱞᱮ ᱧᱟᱢ ᱛᱟᱨᱟ ᱠᱮᱜᱼᱟᱭ, ᱚᱰᱚᱠ ᱛᱟᱨᱟᱭᱮᱱᱟᱭ᱾ ᱟᱹᱰᱤᱜᱟᱱ ᱠᱟᱛᱷᱟ ᱱᱚᱰᱮ ᱦᱟᱸᱜ ᱡᱚᱭᱮᱱᱴ ᱢᱮᱱᱟᱜᱼᱟ, ᱨᱟᱡᱽᱱᱤᱛᱤ ᱠᱟᱛᱷᱟ ᱦᱚᱸᱧ ᱢᱮᱥᱟ ᱧᱚᱜᱟ ᱱᱟᱥᱮᱱᱟᱜ᱾ ᱛᱚ ᱯᱩᱭᱞᱩᱧ ᱞᱟᱹᱭᱟ, ᱩᱱᱤ ᱵᱟᱹᱦᱩ ᱠᱩᱲᱤ ᱜᱚᱡ ᱮᱱ ᱫᱚᱭ, ᱚᱸᱰᱮ ᱫᱚᱥ ᱚᱠᱚᱭᱟᱜ ᱛᱟᱦᱮᱸ ᱠᱟᱱᱟ, ᱚᱱᱟ ᱢᱟᱲᱟᱝ ᱵᱚᱱ ᱨᱚᱯᱚᱲ ᱞᱮᱱ ᱜᱮ᱾ ᱚᱸᱰᱮ ᱫᱚ ᱫᱚᱥ ᱫᱚ ᱵᱟᱹᱦᱩ ᱠᱩᱲᱤᱭᱟᱜ ᱜᱮ, ᱱᱚᱰᱮ ᱫᱚ ᱚᱞᱩ ᱚᱨᱡᱩᱱᱟᱜ ᱫᱚᱥ ᱫᱚ ᱵᱟᱝ ᱠᱟᱱᱟ᱾ ᱪᱮᱫᱟᱜ ᱵᱟᱝ ᱠᱟᱱᱟ? ᱥᱮᱞᱤᱵᱨᱤᱴᱤ ᱫᱚᱭ ᱥᱮᱱᱚᱜ ᱟᱭ, ᱦᱤᱡᱩᱜ ᱟᱭ, ᱡᱟᱦᱟᱸ ᱨᱮᱜᱮᱭ ᱥᱮᱱᱚᱜ ᱟᱭ, ᱤᱡ ᱡᱚᱝᱮ ᱪᱟᱞᱟᱣ ᱠᱚᱜᱼᱟᱭ, ᱡᱚᱨᱭᱟ ᱡᱚᱝᱮ ᱪᱟᱞᱟᱣ ᱠᱚᱜᱼᱟᱭ, ᱥᱮ ᱪᱟᱦᱟ ᱧᱩᱭ ᱪᱟᱞᱟᱣ ᱠᱚᱜᱼᱟᱭ, ᱛᱚ ᱢᱤᱫᱴᱟᱝ ᱟᱡᱟᱜ ᱦᱚᱸᱛᱚ ᱯᱟᱨᱥᱚᱱᱟᱞ ᱞᱟᱭᱤᱯᱷ ᱢᱮᱱᱟᱜ ᱠᱟᱜᱼᱟ᱾ ᱛᱚ ᱚᱠᱟ ᱥᱮᱱᱮ ᱪᱟᱞᱟᱣ ᱞᱮᱱᱟ, ᱦᱤᱡᱩᱜ ᱠᱟᱱ ᱛᱟᱦᱮᱸᱜ ᱟᱭ, ᱪᱮᱫ ᱛᱟᱨ ᱪᱤᱠᱟᱹ ᱥᱟᱱᱟ ᱠᱮᱫᱮᱭᱟ, ᱟᱬᱜᱚᱭᱮᱱᱟᱭ, ᱡᱮ ᱚᱸᱰᱮ ᱵᱷᱤᱲᱚᱜᱼᱟ, ᱴᱟᱴᱠᱟ ᱜᱮ ᱪᱤᱠᱟᱹᱜᱼᱟ᱾ ᱛᱚ ᱩᱱᱤ ᱡᱩᱫᱤ ᱟᱡᱟᱜ ᱞᱟᱭᱤᱯᱷ ᱟᱡ ᱨᱤᱠᱥ ᱦᱟᱛᱟᱣ ᱠᱟᱛᱮᱫ ᱩᱱᱤ ᱡᱩᱫᱤ ᱳᱯᱮᱱᱞᱤ ᱫᱟᱬᱟᱱ ᱠᱟᱱᱟᱭ, ᱛᱚᱵᱮ ᱫᱚ ᱚᱸᱰᱮ ᱫᱚ ᱪᱮᱫ ᱦᱚᱸ ᱵᱟᱵᱚᱱ ᱞᱟᱹᱭ ᱫᱟᱲᱮᱭᱟᱜᱼᱟ᱾ ᱚᱸᱰᱮ ᱯᱟᱵᱽᱞᱤᱠ ᱨᱮ ᱥᱮᱱᱚᱜ ᱠᱟᱱ ᱛᱟᱦᱮᱸᱜ ᱟᱭ, ᱡᱟᱦᱟᱸᱭ ᱜᱮ ᱫᱷᱚᱨᱚ ᱡᱮ ᱴᱷᱩ ᱜᱚᱡᱮᱭᱟᱭ, ᱛᱚ ᱚᱠᱚᱭ ᱴᱷᱩ ᱠᱟᱜᱼᱟᱭ, ᱩᱱᱤ ᱦᱟᱸᱜ ᱵᱚᱱ ᱫᱚᱥᱮ ᱛᱮ ᱪᱮᱫ ᱠᱷᱟᱹᱛᱤᱨ ᱮ ᱴᱷᱩ ᱠᱮᱫᱮᱭᱟ? ᱚᱸᱰᱮ ᱫᱚᱵᱚᱱ ᱢᱮᱛᱟᱭᱟ, ᱟᱢ ᱥᱮᱞᱤᱵᱨᱤᱴᱤ ᱠᱟᱱᱟᱢ, ᱪᱮᱫ ᱠᱷᱟᱹᱛᱤᱨ ᱚᱱᱠᱟ ᱮᱠᱞᱟᱢ ᱫᱟᱬᱟᱱ ᱠᱟᱱᱟ? ᱴᱷᱩ ᱜᱚᱡ ᱢᱮᱭᱟ ᱠᱚ᱾ ᱛᱚ ᱚᱱᱠᱟ ᱜᱮ ᱨᱟᱡᱚᱱᱮᱛᱟ ᱠᱚ ᱡᱟᱦᱟᱸᱭ ᱢᱮᱱᱟᱜ ᱠᱟᱜ ᱠᱚᱣᱟ, ᱢᱚᱱᱛᱨᱤ ᱠᱚ, ᱩᱱᱠᱩ ᱦᱚᱸ ᱚᱱᱟ ᱠᱷᱟᱹᱛᱤᱨ ᱵᱚᱰᱤᱜᱟᱨᱰ ᱠᱚ ᱤᱫᱤ ᱠᱟᱛᱮᱫ ᱠᱚ ᱫᱟᱬᱟᱭᱟ᱾ ᱛᱚ ᱚᱱᱠᱟ ᱠᱟᱛᱷᱟ ᱜᱮ ᱚᱸᱰᱮ ᱚᱞᱩ ᱚᱨᱡᱩᱱᱮ ᱪᱟᱞᱟᱣ ᱟᱠᱟᱱᱟᱭ ᱡᱚᱠᱷᱚᱱ, ᱛᱚ ᱚᱱᱟ ᱢᱟ ᱦᱟᱸᱜ ᱟᱡᱟᱜ ᱥᱮᱯᱴᱤ ᱵᱟᱠᱷᱨᱟ ᱢᱟ ᱦᱟᱸᱜ ᱟᱡ ᱨᱮᱱ ᱵᱚᱰᱤᱜᱟᱨᱰ ᱠᱚᱢᱟ ᱠᱚ ᱛᱟᱦᱮᱸ ᱠᱚᱜ ᱜᱮᱭᱟ, ᱢᱮᱱᱠᱷᱟᱱ ᱚᱱᱮ ᱡᱮ ᱵᱷᱤᱲ ᱦᱩᱭᱮᱱ ᱫᱚ, ᱵᱷᱤᱲ ᱵᱟᱠᱷᱨᱟ ᱫᱚ ᱟᱡᱟᱜ ᱫᱟᱭᱤᱛᱛᱚ ᱫᱚ ᱵᱟᱝ ᱠᱟᱱᱟ᱾ ᱵᱷᱤᱲ ᱫᱚ ᱚᱴᱳᱢᱮᱴᱤᱠ ᱦᱩᱭ ᱟᱠᱟᱱᱟ, ᱯᱷᱤᱞᱢ ᱧᱮᱞ ᱛᱮ ᱦᱩᱭ ᱟᱠᱟᱱᱟ᱾ ᱩᱱᱤ ᱦᱚᱸ ᱵᱟᱭ ᱵᱟᱰᱟᱭᱟ ᱱᱩᱱᱟᱹᱜ ᱵᱷᱤᱲ ᱦᱩᱭᱩᱜᱼᱟ, ᱦᱩᱭ ᱫᱟᱲᱮᱭᱟᱜᱼᱟ ᱯᱷᱤᱞᱢ ᱯᱷᱞᱚᱯ ᱠᱚᱜᱼᱟ᱾ ᱡᱩᱫᱤ ᱯᱷᱤᱞᱢ ᱚᱱᱠᱟ ᱢᱟᱱᱮ ᱵᱮᱥ ᱵᱟᱭ ᱵᱩᱡᱷᱟᱹᱣ ᱠᱚᱜᱼᱟ, ᱯᱷᱞᱚᱯ ᱠᱚᱜᱼᱟ, ᱵᱟᱠᱚ ᱵᱷᱤᱲ ᱠᱮᱭᱟ᱾ ᱛᱚ ᱯᱷᱤᱞᱢ ᱦᱤᱴ ᱟᱠᱟᱱᱟ, ᱡᱮᱦᱮᱛᱩ ᱯᱟᱨᱴ 1 ᱦᱤᱴ ᱞᱮᱱᱟ, ᱯᱟᱨᱴ 2 ᱚᱱᱟ ᱠᱷᱟᱹᱛᱤᱨ ᱦᱤᱴ ᱨᱮᱱᱟᱜ ᱪᱟᱱᱥ ᱢᱮᱱᱟᱜ ᱠᱷᱟᱹᱛᱤᱨ ᱦᱤᱴ ᱟᱠᱟᱱᱟ᱾ ᱟᱨ ᱦᱤᱴ ᱵᱟᱠᱷᱨᱟ ᱛᱮ ᱯᱩᱨᱟᱹ ᱥᱮᱛᱟᱜ ᱯᱟᱭᱟᱨ ᱠᱷᱚᱡ ᱥᱳ ᱪᱟᱹᱞᱩ ᱟᱠᱟᱱᱟ᱾ ᱯᱩᱭᱞᱩ ᱥᱳ ᱡᱟᱦᱟᱸᱭ ᱠᱚ 5 ᱛᱟᱹᱨᱤᱠᱷ ᱦᱤᱞᱳᱜ ᱠᱚ ᱧᱮᱞ ᱠᱟᱜᱼᱟ, ᱩᱱᱠᱩ ᱠᱚ ᱵᱟᱲᱟᱭᱟ ᱵᱷᱤᱲ ᱫᱚ ᱚᱠᱟ ᱠᱚ ᱢᱮᱛᱟᱜ ᱠᱟᱱᱟ᱾ ᱯᱩᱨᱟᱹ 5 ᱛᱟᱹᱨᱤᱠᱷ ᱥᱮᱛᱟᱜ ᱠᱷᱚᱡ ᱵᱷᱤᱲ ᱢᱮᱱᱟᱜᱼᱟ ᱡᱚᱛᱚ ᱯᱷᱤᱞᱢ ᱦᱚᱞ ᱨᱮᱜᱮ᱾ ᱟᱫᱚ ᱤᱧᱟᱹᱜ ᱞᱟᱹᱭ ᱫᱚ ᱱᱚᱣᱟ, ᱚᱱᱠᱟᱱ ᱠᱮᱥ ᱨᱮᱫᱚ ᱵᱟᱹᱦᱩ ᱠᱩᱲᱤ ᱠᱚ, ᱠᱩᱲᱤ ᱦᱚᱯᱚᱱ ᱠᱚ ᱥᱮᱱᱚᱜ ᱫᱚ ᱯᱷᱤᱞᱢ ᱦᱚᱞ ᱫᱚ ᱵᱟᱭ ᱡᱩᱛᱩᱜ ᱠᱟᱱᱟ, ᱚᱱᱠᱟ ᱯᱩᱨᱟᱹ ᱯᱩᱭᱞᱩ ᱴᱟᱭᱤᱢ ᱨᱮᱫᱚ, ᱡᱟᱦᱟᱸ ᱛᱤᱥ ᱯᱷᱤᱞᱢ ᱨᱤᱞᱤᱡᱚᱜ ᱠᱟᱱᱟ᱾ ᱟᱨᱮ ᱵᱟᱵᱟ, ᱡᱩᱫᱤ ᱯᱷᱤᱞᱢ ᱨᱤᱞᱤᱡᱽ ᱮᱱᱟ ᱛᱮᱦᱮᱧ, ᱛᱮᱦᱮᱧ ᱵᱟᱹᱧ ᱧᱮᱞᱮᱜᱼᱟ, ᱵᱟᱨᱥᱤᱧ ᱯᱚᱨᱮᱧ ᱧᱮᱞᱮᱜᱼᱟ, ᱚᱥᱩᱵᱤᱫᱷᱟ ᱪᱮᱫ? ᱚᱱᱟ ᱦᱚᱸ ᱡᱩᱫᱤ ᱛᱤᱠᱤᱱ ᱵᱮᱲᱟ ᱥᱳᱧ ᱧᱮᱞᱮᱜᱼᱟ, ᱮᱴᱠᱮᱴᱚᱬᱮ ᱪᱮᱫ ᱦᱚᱸ ᱵᱟᱹᱱᱩᱜᱼᱟ᱾ ᱵᱟᱨᱥᱤᱧ ᱯᱚᱨᱮ ᱦᱚᱲ ᱠᱚ ᱠᱚᱢ ᱧᱚᱜᱚᱜᱼᱟ, ᱟᱨᱟᱢ ᱥᱮᱧ ᱧᱮᱞ ᱫᱟᱲᱮᱭᱟᱜᱼᱟ, ᱟᱨ ᱚᱞᱩ ᱚᱨᱡᱩᱱ ᱦᱚᱸ ᱩᱱ ᱡᱚᱠᱷᱟᱜ ᱫᱚ ᱵᱟᱭ ᱛᱟᱦᱮᱱᱟ᱾ ᱛᱚ ᱮᱴᱠᱮᱴᱚᱬᱮ ᱫᱚ ᱵᱟᱹᱱᱩᱜᱼᱟ, ᱡᱤᱣᱤ ᱦᱚᱸ ᱵᱟᱧᱪᱟᱜᱼᱟ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱢᱮᱱᱠᱷᱟᱱ ᱟᱵᱚ ᱡᱮ ᱱᱚᱜᱼᱚᱭ ᱯᱩᱭᱞᱩ ᱨᱮ ᱧᱮᱞ ᱥᱟᱱᱟᱭᱮᱫ ᱵᱚᱱᱟ, ᱠᱷᱟᱥ ᱠᱚᱨᱮ ᱠᱩᱲᱤ ᱦᱚᱯᱚᱱ ᱠᱚᱧ ᱢᱮᱛᱟ ᱠᱚᱣᱟ, ᱩᱱᱠᱩ ᱫᱚ ᱴᱷᱮᱞᱟ ᱴᱷᱮᱞᱤ ᱵᱷᱤᱛᱤᱨ ᱨᱮᱠᱚ ᱵᱷᱤᱸᱫᱟᱹᱲᱚᱜᱼᱟ ᱠᱚ, ᱪᱤᱠᱟᱹᱜ ᱟᱠᱚ, ᱞᱮᱵᱮᱫ ᱠᱚᱣᱟ ᱠᱚ᱾ ᱠᱚᱲᱟ ᱦᱚᱯᱚᱱ ᱠᱮᱥ ᱨᱮᱦᱚᱸ ᱦᱩᱭᱩᱜ ᱜᱮᱭᱟ, ᱢᱮᱱᱠᱷᱟᱱ ᱢᱮᱠᱥᱤᱢᱟᱢ ᱫᱚ ᱠᱩᱲᱤ ᱦᱚᱯᱚᱱ ᱠᱮᱥ ᱨᱮ᱾ ᱩᱱᱠᱩ ᱴᱷᱮᱱ ᱫᱟᱲᱮ ᱠᱟᱹᱴᱤᱡ ᱠᱚᱢ ᱧᱚᱜ ᱜᱮ ᱢᱮᱱᱟᱜᱼᱟ ᱯᱟᱞᱮ᱾ ᱛᱚ ᱩᱱᱠᱩ ᱠᱚ ᱵᱷᱤᱸᱫᱟᱹᱲ ᱮᱱ ᱠᱷᱟᱱ ᱚᱱᱟ ᱫᱚᱲᱟ ᱪᱚᱠᱲᱟ ᱵᱷᱤᱛᱤᱨ ᱨᱮ ᱩᱱᱤᱭᱟᱜ ᱡᱤᱣᱤ ᱪᱟᱞᱟᱣ ᱟᱠᱟᱱᱟ᱾ ᱚᱠᱚᱭ ᱠᱚ ᱡᱩᱫᱤ ᱟᱨᱦᱚᱸ ᱱᱟᱥᱮᱱᱟᱜ ᱵᱮᱢᱟᱨ ᱠᱚ ᱛᱟᱦᱮᱸ ᱠᱚᱜᱼᱟ, ᱛᱚᱵᱮ ᱢᱟ ᱡᱤᱣᱤ ᱪᱟᱞᱟᱜᱼᱟ᱾ ᱛᱚ ᱚᱱᱟ ᱠᱷᱟᱹᱛᱤᱨ ᱯᱩᱭᱞᱩ ᱥᱳ ᱠᱚᱫᱚ ᱟᱞᱚᱯᱮ ᱥᱮᱱᱚᱜ ᱛᱟᱵᱚᱱᱟ᱾ ᱥᱮᱞᱤᱵᱨᱤᱴᱤ ᱛᱮᱦᱮᱧ ᱵᱟᱝ ᱜᱟᱯᱟ ᱦᱚᱸᱢ ᱧᱮᱞ ᱫᱟᱲᱮᱭᱟᱭᱟ ᱟᱨ ᱡᱟᱦᱟᱸ ᱨᱮᱜᱮ᱾ ᱟᱨ ᱯᱷᱤᱞᱢ ᱦᱚᱸ ᱛᱮᱦᱮᱧ ᱵᱷᱤᱰᱤᱭᱳ ᱢᱮᱱᱟᱜᱼᱟ, ᱛᱮᱦᱮᱧ ᱵᱟᱹᱧ ᱧᱮᱞᱟ, ᱜᱟᱯᱟ ᱦᱚᱸᱧ ᱧᱮᱞ ᱫᱟᱲᱮᱭᱟᱜᱼᱟ, ᱢᱮᱭᱟᱝ ᱦᱚᱸᱧ ᱧᱮᱞ ᱫᱟᱲᱮᱭᱟᱜᱼᱟ᱾ ᱟᱫᱚ ᱵᱷᱤᱲ ᱨᱮ ᱪᱟᱞᱟᱣ ᱠᱟᱛᱮ ᱧᱮᱞ ᱠᱟᱛᱮ ᱪᱮᱫᱟᱜ ᱢᱤᱫᱴᱟᱝ ᱡᱤᱣᱤ ᱛᱮᱫ ᱪᱟᱞᱟᱜᱼᱟ? ᱠᱷᱟᱹᱞᱤ ᱱᱚᱣᱟ ᱫᱚ ᱯᱷᱤᱞᱢ ᱦᱚᱞ ᱠᱟᱛᱷᱟ ᱵᱟᱹᱧ ᱞᱟᱹᱭᱮᱜᱼᱟ, ᱚᱱᱠᱟᱜᱮ ᱡᱟᱛᱨᱟ ᱧᱮᱞ ᱡᱚᱠᱷᱟᱜ ᱦᱚᱸ ᱚᱱᱠᱟᱜᱮ ᱡᱟᱦᱟᱸ ᱠᱚᱨᱮ ᱡᱩᱫᱤ ᱵᱷᱤᱲ ᱦᱩᱭᱩᱜ ᱠᱟᱱᱟ, ᱛᱚ ᱯᱩᱭᱞᱩ ᱛᱟᱨᱟ ᱨᱮᱜᱮ ᱵᱷᱤᱲ ᱫᱚ ᱦᱩᱭᱩᱜᱼᱟ᱾ ᱯᱩᱨᱟᱹ ᱯᱩᱭᱞᱩ ᱛᱟᱨᱟ ᱨᱮᱫᱚ ᱟᱞᱚᱵᱚᱱ ᱵᱚᱞᱚᱱ ᱢᱟ, ᱠᱤᱪᱷᱩ ᱜᱟᱱ ᱠᱚ ᱵᱚᱞᱚ ᱪᱟᱵᱟ ᱞᱮᱱ ᱜᱮ, ᱤᱱᱟᱹ ᱯᱚᱨᱮ ᱵᱚᱱ ᱵᱚᱞᱚᱱ ᱢᱟ ᱯᱷᱟᱸᱠᱟ ᱧᱚᱜ ᱠᱟᱛᱮ᱾ ᱚᱱᱠᱟᱜᱮ ᱡᱟᱦᱟᱸ ᱨᱮᱜᱮ ᱯᱨᱳᱜᱨᱟᱢ ᱦᱩᱭᱩᱜ ᱠᱟᱱᱟ, ᱡᱟᱦᱟᱸᱭ ᱥᱮᱞᱤᱵᱨᱤᱴᱤ ᱠᱚᱠᱚ ᱦᱤᱡᱩᱜ ᱠᱟᱱᱟ, ᱩᱱᱟᱹᱜ ᱨᱮᱰᱮᱫ ᱯᱟᱲᱮᱫ ᱧᱮᱞ ᱫᱚ ᱵᱟᱭ ᱫᱚᱨᱠᱟᱨᱚᱜ ᱠᱟᱱᱟ, ᱧᱟᱢᱚᱜ ᱜᱮᱭᱟᱭ ᱩᱱᱤ ᱦᱚᱸ, ᱠᱟᱹᱴᱤᱡ ᱯᱷᱟᱸᱠᱟ ᱧᱚᱜ ᱞᱮᱱ ᱜᱮ, ᱤᱱᱟᱹ ᱯᱚᱨᱮ ᱵᱚᱱ ᱧᱮᱞᱟ᱾ ᱛᱚ ᱚᱱᱠᱟᱜᱮ ᱴᱨᱮᱱ ᱛᱮ ᱪᱟᱞᱟᱜ ᱚᱠᱛᱚ ᱡᱮᱱᱟᱨᱮᱞ ᱵᱚᱜᱤ ᱛᱮᱵᱚᱱ ᱥᱮᱱᱚᱜ ᱠᱟᱱᱟ ᱨᱮᱰᱮᱫ ᱯᱮᱰᱮᱫ, ᱟᱵᱚ ᱡᱮᱱᱟᱨᱮᱞ ᱵᱚᱜᱤ ᱵᱚᱫᱚᱞ ᱛᱮ ᱯᱩᱭᱥᱟᱹ ᱠᱟᱹᱴᱤᱡ ᱡᱚᱜᱟᱲ ᱠᱟᱛᱮᱫ ᱟᱵᱚ ᱵᱩᱠ ᱠᱟᱛᱮᱫ ᱡᱩᱫᱤ ᱨᱤᱡᱟᱨᱵᱷᱮᱥᱚᱱ ᱛᱮᱵᱚᱱ ᱪᱟᱞᱟᱜᱼᱟ, ᱮᱴᱠᱮᱴᱚᱬᱮ ᱵᱟᱹᱱᱩᱜᱼᱟ᱾ ᱛᱚ ᱟᱹᱰᱤᱜᱟᱱ ᱮᱠᱡᱟᱢᱯᱚᱞ ᱢᱮᱱᱟᱜ ᱠᱟᱜᱼᱟ᱾ ᱛᱚ ᱱᱚᱝᱠᱟ ᱜᱮ, ᱚᱱᱟ ᱠᱷᱟᱹᱛᱤᱨᱤᱧ ᱞᱟᱹᱭᱟ, ᱚᱱᱠᱟ ᱵᱷᱤᱲ ᱚᱠᱛᱚ ᱠᱚᱨᱮ ᱡᱟᱦᱟᱸ ᱞᱮᱠᱟ ᱩᱲᱤᱥᱥᱟ ᱨᱮ ᱢᱤᱫᱴᱟᱝ ᱨᱚᱛᱷᱚ ᱡᱟᱛᱨᱟ ᱦᱩᱭᱩᱜᱼᱟ ᱯᱩᱨᱤ ᱨᱮ, ᱩᱱ ᱡᱚᱠᱷᱟᱜ ᱦᱚᱸ ᱟᱹᱰᱤᱜᱟᱱ ᱦᱚᱲ ᱠᱚ ᱪᱟᱞᱟᱜ ᱜᱮᱭᱟᱹᱧ ᱧᱮᱞ ᱠᱟᱜ ᱠᱚᱣᱟ᱾ ᱵᱟᱹᱨᱯᱟᱫᱟ ᱨᱮᱦᱚᱸ ᱨᱚᱛᱷᱚ ᱡᱟᱛᱨᱟ ᱦᱩᱭᱩᱜ ᱜᱮᱭᱟ, ᱤᱱᱟᱹ ᱚᱠᱛᱚ ᱨᱮᱦᱚᱸ ᱟᱹᱰᱤᱜᱟᱱ ᱵᱷᱤᱲ, ᱨᱟᱛ ᱜᱟᱹᱰᱤ ᱠᱚ ᱜᱚᱦᱚᱲ ᱫᱚ᱾ ᱛᱚ ᱚᱱᱠᱟᱱ ᱵᱷᱤᱲ ᱚᱠᱛᱚ ᱠᱚᱨᱮ ᱫᱚ ᱵᱟᱝ ᱥᱮᱴᱮᱨᱚᱜ ᱫᱚᱨᱠᱟᱨᱚᱜ ᱠᱟᱱᱟ᱾ ᱤᱧ ᱚᱱᱟ ᱠᱷᱟᱹᱛᱤᱨ ᱨᱚᱛᱷᱚ ᱡᱟᱛᱨᱟ, ᱢᱟᱱᱮ ᱨᱚᱛᱷᱚ ᱚᱠᱛᱚ ᱨᱮ ᱤᱧ ᱵᱟᱹᱧ ᱪᱟᱞᱟᱜ ᱜᱮᱭᱟ᱾ ᱟᱹᱰᱤ ᱥᱮᱫᱟᱭ ᱨᱤᱧ ᱪᱟᱞᱟᱣ ᱞᱮᱱᱟ ᱥᱴᱩᱰᱮᱱᱴ ᱡᱚᱠᱷᱟᱜ, ᱰᱟᱺᱜᱩᱣᱟᱹ ᱛᱟᱦᱮᱸ ᱡᱚᱠᱷᱟᱜ, ᱤᱱᱟᱹ ᱯᱚᱨᱮ ᱤᱧ ᱵᱟᱹᱧ ᱪᱟᱞᱟᱣ ᱵᱟᱲᱟ ᱟᱠᱟᱱᱟ, ᱠᱟᱨᱚᱱ ᱚᱱᱟ ᱵᱷᱤᱲ ᱠᱷᱟᱹᱛᱤᱨ ᱜᱮ ᱵᱟᱹᱧ ᱪᱟᱞᱟᱜᱼᱟ᱾ ᱵᱷᱤᱲ ᱨᱮ ᱤᱧ ᱟᱹᱰᱤ ᱟᱠᱟᱢ ᱥᱟᱠᱟᱢ ᱤᱧ ᱵᱩᱡᱷᱟᱹᱣᱟ, ᱚᱱᱟ ᱠᱷᱟᱹᱛᱤᱨ ᱵᱟᱹᱧ ᱪᱟᱞᱟᱣ ᱵᱟᱲᱟᱜ ᱜᱮᱭᱟ᱾ ᱛᱚ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱛᱚ ᱵᱷᱤᱲ ᱠᱷᱚᱡ ᱫᱚ ᱥᱟᱦᱟ ᱨᱮᱵᱚᱱ ᱛᱟᱦᱮᱱ ᱢᱟ, ᱥᱮᱞᱤᱵᱨᱤᱴᱤ ᱵᱚᱱ ᱧᱟᱢ ᱠᱚᱜᱮᱭᱟ ᱜᱟᱯᱟ ᱢᱮᱭᱟᱝ ᱮᱸᱫᱽᱨᱟᱭ ᱡᱟᱦᱟᱸ ᱛᱤᱥ ᱜᱮ, ᱟᱨ ᱵᱷᱤᱲ ᱦᱚᱸ ᱠᱟᱹᱴᱤᱡ ᱠᱚᱢᱮᱱ ᱯᱚᱨᱮ ᱵᱚᱱ ᱧᱮᱞ ᱠᱷᱟᱱ ᱮᱴᱠᱮᱴᱚᱬᱮ ᱫᱚ ᱪᱮᱫ ᱦᱚᱸ ᱵᱟᱝ ᱦᱩᱭᱩᱜᱼᱟ᱾ ᱟᱨ ᱯᱷᱤᱞᱢ ᱡᱮ ᱯᱩᱭᱞᱩ ᱦᱤᱞᱳᱜ ᱧᱮᱞ ᱞᱮᱠᱷᱟᱱ ᱡᱟᱦᱟᱸ ᱠᱩᱥᱤ ᱵᱩᱡᱷᱟᱹᱜᱼᱟ, ᱵᱟᱨᱥᱤᱧ ᱯᱚᱨᱮ ᱧᱮᱞ ᱞᱮᱠᱷᱟᱱ ᱚᱱᱟ ᱠᱩᱥᱤ ᱵᱟᱝ ᱵᱩᱡᱷᱟᱹᱜᱼᱟ, ᱱᱚᱣᱟ ᱫᱚ ᱵᱷᱩᱞ ᱠᱟᱛᱷᱟ᱾ ᱚᱱᱠᱟ ᱜᱮ ᱠᱩᱥᱤ ᱵᱩᱡᱷᱟᱹᱜᱼᱟ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱵᱟᱨᱥᱤᱧ ᱯᱚᱨᱮ ᱧᱮᱞ ᱠᱟᱛᱮ ᱦᱚᱸ ᱪᱮᱫ ᱦᱚᱸ ᱚᱥᱩᱵᱤᱫᱷᱟ ᱫᱚ ᱵᱟᱹᱱᱩᱜ ᱠᱟᱜᱼᱟ᱾ ᱱᱚᱣᱟ ᱦᱩᱭᱱᱟ ᱢᱤᱫᱴᱟᱝ ᱠᱟᱛᱷᱟ᱾ ᱱᱤᱛᱚᱜ ᱟᱨ ᱢᱤᱫᱴᱟᱝ ᱠᱟᱛᱷᱟ ᱵᱚᱱ ᱨᱚᱯᱚᱲᱟ᱾ ᱚᱱᱟ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ, ᱡᱟᱦᱟᱸ ᱞᱮᱠᱟ ᱚᱞᱞᱩ ᱚᱨᱡᱩᱱ ᱚᱱᱟ ᱯᱷᱤᱞᱢ ᱨᱮᱵᱚᱱ ᱧᱮᱞ ᱠᱟᱜᱼᱟ, ᱚᱱᱟ ᱯᱷᱤᱞᱢ ᱨᱮ ᱯᱩᱞᱤᱥᱮ ᱠᱤᱨᱤᱧᱮᱫ ᱠᱚᱣᱟᱭ ᱴᱟᱠᱟ ᱯᱩᱭᱥᱟᱹ ᱛᱮ᱾ ᱪᱟᱞᱟᱜ ᱠᱟᱱᱟᱭ, ᱤᱫᱤᱭᱮ ᱠᱟᱱᱟ ᱠᱚ ᱯᱩᱞᱤᱥ ᱥᱴᱮᱥᱚᱱ, ᱤᱫᱤ ᱯᱚᱨᱮ ᱚᱸᱰᱮ ᱠᱚ ᱡᱮᱞᱮ ᱠᱟᱱᱟ᱾ ᱡᱮᱞ ᱛᱟᱭᱚᱢ ᱚᱸᱰᱮ ᱡᱷᱚᱛᱚ ᱦᱚᱲ ᱠᱤᱨᱤᱧᱮᱫ ᱠᱚᱣᱟᱭ, ᱟᱢᱟᱜ ᱫᱚᱨᱢᱟ ᱛᱤᱱᱟᱹᱜ? ᱡᱷᱚᱛᱚ ᱦᱚᱲᱮ ᱠᱩᱞᱤᱭᱮᱫ ᱠᱚᱣᱟᱭ, ᱟᱢᱟᱜ ᱫᱚᱨᱢᱟ ᱛᱤᱱᱟᱹᱜ, ᱟᱢᱟᱜ ᱨᱤᱴᱟᱭᱟᱨᱢᱮᱱᱴ ᱚᱠᱛᱚ ᱛᱤᱥᱚᱜ ᱢᱮᱱᱟᱜ ᱠᱟᱜᱼᱟ, ᱤᱱᱟᱹᱜ ᱫᱤᱱ ᱵᱷᱤᱛᱤᱨ ᱨᱮ ᱛᱤᱱᱟᱹᱜ ᱴᱟᱠᱟᱢ ᱤᱱᱠᱚᱢ ᱠᱮᱭᱟ, ᱜᱷᱩᱥ ᱛᱤᱱᱟᱹᱜ ᱮᱢ ᱡᱚᱢᱮᱜᱼᱟ, ᱴᱳᱴᱟᱞ ᱢᱮᱥᱟ ᱠᱟᱛᱮ ᱛᱤᱱᱟᱹᱜ ᱦᱩᱭᱮᱱ ᱛᱟᱢᱟ, ᱤᱱᱟᱹᱜ ᱴᱟᱠᱟᱭ ᱮᱢᱟᱭ ᱠᱟᱱᱟᱭ᱾ ᱪᱟᱵᱟᱭᱮᱱᱟ, ᱠᱷᱮᱞ ᱠᱷᱚᱛᱚᱢ᱾ ᱤᱧᱟᱹᱜ ᱫᱚᱨᱢᱟ 10,000, ᱜᱷᱩᱥ ᱦᱩᱭᱩᱜ ᱠᱟᱱᱟ 20,000, ᱛᱚ 10 20 ᱢᱮᱥᱟ ᱞᱮᱠᱷᱟᱱ 30,000 ᱦᱩᱭᱩᱜ ᱠᱟᱱᱟ, ᱟᱨ 10 ᱵᱚᱪᱷᱚᱨ ᱵᱟᱹᱠᱤ ᱦᱮᱱᱟᱜ ᱛᱤᱧᱟ᱾ ᱚᱸᱰᱮ ᱢᱮᱥᱟ ᱠᱮᱜᱼᱟᱭ, ᱛᱤᱱᱟᱹᱜ ᱦᱩᱭᱱᱟ? ᱫᱷᱚᱨᱚ ᱡᱮ 5 ᱞᱟᱠᱷ ᱦᱩᱭᱩᱜ ᱠᱟᱱᱟ, 5 ᱞᱟᱠᱷᱮ ᱧᱟᱢ ᱠᱮᱜᱼᱟ, 1 ᱠᱳᱴᱤ ᱦᱩᱭᱱᱟ, 1 ᱠᱳᱴᱤ ᱧᱟᱢ ᱠᱮᱜᱼᱟᱭ᱾ ᱛᱚ ᱱᱚᱜᱼᱚ ᱱᱚᱝᱠᱟ ᱩᱱᱠᱩ ᱴᱟᱠᱟ ᱛᱮ ᱠᱤᱨᱤᱧ ᱪᱟᱵᱟᱭᱮᱫ ᱠᱚ ᱛᱟᱦᱮᱸᱜᱼᱟ, ᱯᱷᱤᱞᱢ ᱨᱮᱵᱚᱱ ᱧᱮᱞ ᱞᱮᱫ᱾ ᱢᱮᱱᱠᱷᱟᱱ ᱱᱚᱣᱟ ᱫᱚ ᱨᱤᱭᱮᱞ ᱜᱷᱚᱴᱚᱱᱟ ᱠᱟᱱᱟ, ᱯᱷᱤᱞᱢ ᱨᱮᱫᱚ ᱠᱷᱟᱹᱞᱤ ᱥᱤᱢᱤᱛᱚ ᱵᱟᱹᱱᱩᱜᱼᱟ, ᱱᱚᱣᱟ ᱫᱚ ᱨᱤᱭᱮᱞ ᱜᱷᱚᱴᱚᱱᱟ ᱠᱟᱱᱟ᱾ ᱡᱩᱫᱤ ᱨᱤᱭᱮᱞ ᱜᱷᱚᱴᱚᱱᱟ ᱵᱟᱝ ᱠᱟᱱᱟ, ᱛᱤᱥᱚᱜ ᱠᱚ ᱡᱮᱞ ᱠᱚ ᱤᱫᱤ ᱠᱮᱫᱮᱭᱟ, ᱤᱱ ᱦᱤᱞᱳᱜ ᱜᱮ ᱪᱤᱠᱟᱹᱛᱮ ᱵᱮᱞᱮ ᱧᱟᱢ ᱠᱮᱜᱼᱟᱭ? ᱢᱟ ᱞᱟᱹᱭ ᱛᱟᱵᱚᱱ ᱯᱮ᱾ ᱡᱮᱞ ᱠᱚ ᱤᱫᱤ ᱠᱮᱫᱮᱭᱟ, ᱵᱮᱞ ᱦᱚᱸᱭ ᱧᱟᱢ ᱠᱮᱜᱼᱟᱭ, ᱚᱰᱚᱠ ᱦᱮᱡ ᱮᱱᱟᱭ, ᱪᱟᱵᱟᱭᱮᱱᱟ᱾ ᱛᱚ ᱠᱟᱛᱷᱟ ᱫᱚ ᱦᱩᱭᱩᱜ ᱠᱟᱱᱟ ᱱᱚᱝᱠᱟ, ᱢᱤᱫᱴᱟᱝ ᱨᱮᱸᱜᱮᱡ ᱦᱚᱲ, ᱡᱩᱫᱤ ᱢᱤᱫᱴᱟᱝ ᱨᱮᱸᱜᱮᱡ ᱦᱚᱲ ᱡᱮᱞ ᱠᱚ ᱤᱫᱤ ᱠᱮᱭᱟ, ᱩᱱᱤ ᱵᱮᱞᱮ ᱧᱟᱢ ᱠᱮᱭᱟᱭ ᱥᱚᱸᱜᱮ? ᱵᱮᱞᱮ ᱧᱟᱢ ᱠᱮᱭᱟᱭ, ᱛᱤᱥ ᱛᱟᱨᱮ ᱧᱟᱢ ᱠᱷᱟᱱᱮ ᱧᱟᱢ ᱠᱮᱭᱟ, ᱵᱟᱠᱷᱟᱡ ᱫᱚ ᱵᱟᱭ ᱧᱟᱢ ᱠᱮᱭᱟ᱾ ᱩᱱᱤ ᱫᱚ ᱡᱮᱞ ᱨᱮᱜᱮ ᱛᱟᱦᱮᱸ ᱠᱚᱜᱼᱟᱭ᱾ ᱛᱚ ᱱᱚᱰᱮ ᱫᱚ ᱟᱹᱭᱤᱱ ᱠᱟᱹᱱᱩᱱ ᱫᱚ ᱨᱮᱸᱜᱮᱡ ᱦᱚᱲ ᱵᱟᱠᱷᱨᱟ ᱜᱮ, ᱨᱮᱸᱜᱮᱡ ᱦᱚᱲ ᱜᱮ ᱯᱟᱱᱤᱥᱢᱮᱱᱴ ᱫᱚᱠᱚ ᱧᱟᱢᱮᱜᱼᱟ, ᱨᱮᱸᱜᱮᱡ ᱦᱚᱲ ᱜᱮ ᱯᱷᱟᱹᱥᱤ ᱦᱚᱸᱠᱚ ᱧᱟᱢᱮᱜᱼᱟ, ᱡᱷᱚᱛᱚᱱᱟᱜ ᱜᱮ᱾ ᱠᱤᱥᱟᱹᱬ ᱦᱚᱲ ᱫᱚ ᱯᱷᱟᱹᱥᱤ ᱦᱚᱸ ᱵᱟᱠᱚ ᱧᱟᱢᱮᱜᱼᱟ ᱟᱨ ᱯᱟᱱᱤᱥᱢᱮᱱᱴ ᱦᱚᱸ ᱵᱟᱠᱚ ᱧᱟᱢᱮᱜᱼᱟ᱾ ᱠᱟᱨᱚᱱ ᱦᱩᱭᱩᱜ ᱠᱟᱱᱟ, ᱱᱚᱜᱼᱚᱭ ᱢᱤᱫᱴᱟᱝ ᱱᱮᱛᱟ ᱡᱮᱞᱮᱢ ᱛᱮᱦᱮᱧ, ᱜᱟᱯᱟ ᱠᱷᱟᱱ ᱜᱮ ᱚᱰᱚᱠ ᱦᱤᱡᱩᱜᱼᱟᱭ, ᱜᱟᱯᱟ ᱠᱷᱟᱱ ᱜᱮ ᱚᱰᱚᱠ ᱦᱤᱡᱩᱜᱼᱟᱭ ᱟᱨ ᱵᱮᱞᱮ ᱧᱟᱢᱟᱭ, ᱡᱷᱚᱛᱚᱱᱟᱜ ᱜᱮ ᱴᱷᱤᱠ᱾ ᱨᱮᱸᱜᱮᱡ ᱦᱚᱲ ᱫᱚ ᱛᱮᱦᱮᱧ ᱡᱮᱞᱚᱜ ᱢᱮ, ᱜᱟᱯᱟ ᱦᱚᱸ ᱵᱟᱭ ᱚᱰᱚᱠ ᱫᱟᱲᱮᱭᱟᱜᱼᱟ, ᱩᱱᱤ ᱫᱚ ᱛᱟᱦᱮᱸ ᱠᱚᱜ ᱜᱮᱭᱟᱭ ᱡᱮᱞ ᱨᱮ᱾ ᱛᱤᱥᱚᱜ ᱡᱮᱞ ᱯᱟᱱᱤᱥᱢᱮᱱᱴ ᱪᱟᱵᱟᱜ ᱛᱟᱭ, ᱮᱱ ᱦᱤᱞᱳᱜ ᱩᱛᱟᱹᱨᱮ ᱚᱰᱚᱠ ᱦᱤᱡᱩᱜᱼᱟ, ᱵᱮᱞ ᱯᱷᱮᱞ ᱦᱚᱸ ᱵᱟᱭ ᱧᱟᱢᱟ᱾ ᱛᱚ ᱠᱟᱛᱷᱟ ᱫᱚ ᱱᱚᱰᱮ ᱫᱚ ᱯᱩᱭᱥᱟᱹ ᱨᱮᱱᱟᱜ ᱠᱟᱨᱵᱟᱨ ᱜᱮ, ᱯᱩᱭᱥᱟᱹ ᱤᱫᱤ ᱠᱟᱛᱮᱫ ᱜᱮ ᱜᱚᱴᱟ ᱫᱩᱱᱤᱭᱟᱹ ᱪᱟᱹᱞᱩᱜ ᱠᱟᱱᱟ᱾ ᱯᱩᱞᱤᱥ ᱠᱚ, ᱩᱠᱤᱞ ᱠᱚ, ᱡᱚᱡᱽ ᱠᱚ ᱡᱷᱚᱛᱚ ᱯᱩᱭᱥᱟᱹ ᱛᱮᱠᱚ ᱟᱹᱠᱷᱨᱤᱧᱚᱜ ᱠᱟᱱᱟ᱾ ᱱᱚᱣᱟ ᱫᱚ ᱯᱩᱨᱟᱹ ᱢᱮᱫ ᱛᱮ ᱧᱮᱞᱚᱜᱚᱜ ᱠᱟᱱᱟ᱾ ᱱᱚᱜᱼᱚᱭ ᱡᱟᱦᱟᱸ ᱞᱮᱠᱟ ᱟᱵᱚ ᱱᱩᱭ ᱚᱞᱩ ᱚᱨᱡᱩᱱ ᱠᱚ ᱡᱮᱞ ᱠᱮᱫᱮᱭᱟ, ᱵᱮᱞ ᱮᱱᱟᱭ, ᱪᱟᱵᱟᱭᱮᱱᱟ᱾ ᱠᱤᱱᱛᱩ ᱚᱱᱟ ᱠᱮᱥ ᱨᱮ ᱡᱩᱫᱤ ᱡᱟᱦᱟᱸᱭ ᱜᱮ ᱢᱤᱫᱴᱟᱝ ᱦᱚᱲ ᱟᱨ ᱢᱤᱫ ᱦᱚᱲᱟᱜ ᱮᱴᱠᱮᱴᱚᱬᱮ ᱛᱮ ᱢᱤᱫ ᱦᱚᱲᱮ ᱜᱚᱡ ᱠᱚᱜᱼᱟᱭ, ᱛᱚ ᱡᱟᱦᱟᱱᱟᱜ ᱠᱮᱥ ᱨᱮᱜᱮ, ᱛᱚ ᱩᱱᱤ ᱦᱚᱲ ᱫᱚ ᱡᱮᱞ ᱨᱮᱜᱮ ᱛᱟᱦᱮᱸ ᱠᱚᱜᱼᱟᱭ, ᱯᱟᱱᱤᱥᱢᱮᱱᱴ ᱮ ᱧᱟᱢ ᱠᱮ, ᱡᱮᱞ ᱫᱚᱱᱰᱚ ᱪᱟᱵᱟ ᱠᱚᱜ ᱛᱟᱭᱟ, ᱤᱱᱟᱹ ᱯᱚᱨᱮ ᱚᱰᱚᱠ ᱦᱮᱡ ᱠᱚᱜᱼᱟᱭ᱾ ᱛᱚ ᱤᱧᱟᱹᱜ ᱞᱟᱹᱭ ᱫᱚ, ᱡᱟᱦᱟᱸ ᱞᱮᱠᱟ ᱯᱷᱤᱞᱢ ᱨᱮᱠᱚ ᱫᱮᱠᱷᱟᱣ ᱞᱮᱜᱼᱟ, ᱯᱩᱥᱯᱟ 2 ᱯᱷᱤᱞᱢ ᱨᱮ ᱯᱩᱞᱤᱥ ᱠᱚᱠᱚ ᱠᱤᱨᱤᱧᱮᱫ ᱠᱚᱣᱟ ᱴᱟᱠᱟ ᱯᱩᱭᱥᱟᱹ ᱛᱮ, ᱥᱮᱢ ᱥᱤᱪᱩᱭᱮᱥᱚᱱ ᱥᱟᱹᱨᱤ ᱨᱮᱦᱚᱸ ᱚᱱᱠᱟ ᱜᱮ ᱪᱟᱹᱞᱩ ᱟᱠᱟᱱᱟ᱾ ᱯᱩᱞᱤᱥ ᱠᱚ ᱠᱤᱨᱤᱧ ᱦᱚᱪᱚᱜ ᱠᱟᱱᱟ᱾ ᱡᱩᱫᱤ ᱵᱟᱠᱚ ᱠᱤᱨᱤᱧ ᱦᱚᱪᱚ ᱠᱚᱜᱼᱟ, ᱪᱤᱠᱟᱹ ᱛᱮᱠᱚ ᱟᱲᱟᱜ ᱠᱮᱭᱟ? ᱛᱚ ᱚᱱᱠᱟ ᱜᱮ ᱟᱹᱰᱤᱜᱟᱱ ᱠᱮᱥ ᱨᱮᱵᱚᱱ ᱧᱮᱞ ᱠᱟᱜᱼᱟ, ᱱᱮᱛᱟ ᱢᱚᱱᱛᱨᱤ ᱠᱚᱠᱚ ᱡᱮᱞ ᱠᱟᱜ ᱠᱚᱣᱟ, ᱢᱮᱱᱠᱷᱟᱱ ᱩᱱᱠᱩ ᱡᱮᱞ ᱨᱮ ᱵᱟᱠᱚ ᱛᱟᱦᱮᱸ ᱟᱠᱟᱱᱟ, ᱚᱰᱚᱠ ᱦᱮᱡ ᱟᱠᱟᱱᱟ ᱠᱚ, ᱵᱮᱞ ᱠᱚ ᱧᱟᱢ ᱠᱟᱜᱼᱟ᱾ ᱟᱨ ᱟᱢ ᱟᱫᱢᱤ ᱫᱚ ᱡᱮᱞ ᱨᱮᱠᱚ ᱛᱟᱦᱮᱱᱟ᱾ ᱵᱟᱝᱟ, ᱱᱤᱱᱟᱹᱜ ᱠᱨᱤᱢᱤᱱᱟᱞ ᱢᱮᱱᱟᱜ ᱠᱚᱣᱟ ᱱᱚᱣᱟ ᱡᱮᱞ ᱨᱮ, ᱡᱷᱚᱛᱚ ᱨᱮᱸᱜᱮᱡ ᱦᱚᱲ ᱠᱟᱱᱟ ᱠᱚ, ᱫᱩ ᱵᱚᱨᱚᱢ ᱠᱩᱞᱤ ᱠᱚᱯᱮ᱾ ᱟᱨ ᱡᱟᱦᱟᱸᱭ ᱠᱤᱥᱟᱹᱬ ᱦᱚᱲ, ᱩᱱᱤ ᱢᱚᱰᱚᱨ ᱠᱟᱭ ᱨᱮᱦᱚᱸ, ᱩᱱᱤ ᱫᱚ ᱡᱟᱦᱟᱸ ᱞᱮᱠᱟ ᱨᱮᱜᱮ ᱢᱤᱫᱴᱟᱝ ᱵᱮᱞ ᱛᱮ ᱦᱤᱡᱩᱜ ᱠᱟᱱᱟ, ᱵᱟᱠᱷᱟᱡ ᱦᱟᱱᱛᱮ ᱱᱟᱛᱮ ᱠᱟᱛᱮᱫ ᱠᱮᱥ ᱨᱚᱯᱷᱟ ᱫᱚᱯᱷᱟᱭᱮᱫᱼᱟ ᱠᱚ, ᱵᱷᱩᱞ ᱠᱚ ᱯᱨᱚᱢᱟᱬᱮᱜᱼᱟ, ᱯᱨᱚᱢᱟᱬ ᱠᱟᱛᱮᱫ ᱩᱱᱠᱩ ᱫᱚᱠᱚ ᱚᱰᱚᱠ ᱦᱤᱡᱩᱜ ᱠᱟᱱᱟ᱾ ᱛᱚ ᱱᱚᱜᱼᱚ ᱱᱚᱝᱠᱟ ᱟᱹᱭᱤᱱ ᱵᱮᱵᱚᱥᱛᱷᱟ ᱴᱟᱠᱟ ᱯᱩᱭᱥᱟᱹ ᱛᱮ ᱟᱹᱠᱷᱨᱤᱧᱚᱜ ᱠᱟᱱᱟ, ᱟᱹᱰᱤ ᱫᱩᱠ ᱵᱩᱡᱷᱟᱹᱜᱼᱟ ᱱᱚᱣᱟ᱾ ᱨᱮᱸᱜᱮᱡ ᱦᱚᱲ ᱵᱟᱠᱷᱨᱟ ᱜᱮ ᱟᱹᱭᱤᱱ ᱫᱚ, ᱩᱱᱠᱩ ᱜᱮ ᱫᱚᱱᱰᱚ ᱫᱚᱠᱚ ᱧᱟᱢᱮᱫᱼᱟ, ᱟᱨ ᱵᱟᱫ ᱵᱟᱹᱠᱤ ᱫᱚ ᱴᱟᱠᱟ ᱯᱩᱭᱥᱟᱹ ᱛᱮᱠᱚ ᱛᱩᱞᱟᱹ ᱢᱟᱢᱞᱟᱭᱮᱫᱼᱟ, ᱩᱱᱠᱩ ᱫᱚ ᱚᱱᱠᱟ ᱜᱮᱠᱚ ᱫᱟᱬᱟᱱ ᱠᱟᱱᱟ ᱫᱤᱥᱚᱢ ᱨᱮ᱾ ᱱᱚᱜᱼᱚᱭ ᱱᱚᱣᱟ ᱜᱮ ᱠᱟᱛᱷᱟ ᱫᱚ, ᱨᱮᱸᱜᱮᱡ ᱦᱚᱲ ᱠᱤᱥᱟᱹᱬ ᱦᱚᱲ ᱵᱷᱤᱛᱤᱨ ᱨᱮᱱᱟᱜ ᱯᱷᱚᱨᱚᱠ, ᱴᱟᱠᱟ ᱯᱩᱭᱥᱟᱹ ᱛᱮ ᱚᱠᱟ ᱞᱮᱠᱟ ᱠᱚ ᱟᱹᱠᱷᱨᱤᱧᱚᱜ ᱠᱟᱱᱟ᱾ ᱟᱨ ᱵᱷᱤᱲ ᱠᱷᱚᱱ ᱫᱚ ᱠᱩᱲᱤ ᱦᱚᱯᱚᱱ ᱠᱚᱫᱚ ᱥᱟᱦᱟᱜ ᱢᱟᱵᱚᱱ, ᱵᱟᱠᱷᱟᱡ ᱫᱚ ᱱᱚᱝᱠᱟᱱ ᱮᱴᱠᱮᱴᱚᱬᱮ ᱵᱟᱠᱷᱨᱟ ᱟᱨ ᱢᱤᱫ ᱦᱚᱲ ᱫᱟᱹᱭ ᱫᱚ ᱵᱟᱭ ᱴᱷᱤᱠᱚᱜ ᱠᱟᱱᱟ᱾ ᱟᱵᱚ ᱜᱮ ᱡᱩᱫᱤ ᱥᱟᱦᱟ ᱵᱚᱱ ᱛᱟᱦᱮᱱᱟ, ᱛᱚᱵᱮ ᱫᱚ ᱡᱷᱚᱛᱚᱱᱟᱜ ᱴᱷᱤᱠ ᱜᱮ ᱦᱩᱭᱩᱜᱼᱟ᱾ ᱛᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾